ᱛᱟᱢ, ᱛᱮᱦᱮᱧ ᱴᱟᱢᱟᱠ ᱠᱚᱞᱮ ᱨᱩ ᱠᱟᱫᱟ, ᱡᱚᱛᱚ ᱠᱤᱪᱷᱩ᱾ ᱟᱫᱚ ᱟᱞᱮ ᱛᱚ ᱟᱨ ᱡᱟᱦᱟᱱᱟᱜ ᱯᱟᱨᱴᱤ ᱥᱮ ᱨᱟᱡᱽᱱᱤᱛᱤ ᱨᱮᱭᱟᱜ ᱫᱚ ᱵᱟᱞᱮ ᱜᱟᱞᱢᱟᱨᱟᱣᱟ, ᱟᱞᱮ ᱫᱚ ᱮᱠᱪᱩᱭᱮᱞᱤ ᱟᱵᱚ ᱥᱚᱢᱟᱡᱽ ᱟᱹᱜᱩ ᱠᱟᱛᱮ ᱞᱮ ᱜᱟᱞᱢᱟᱨᱟᱣᱟ᱾ ᱚᱱᱟ ᱫᱚ ᱟᱸᱡᱚᱢ, ᱟᱫᱚ ᱟᱸᱡᱚᱢ ᱢᱮ, ᱚᱱᱟ ᱴᱷᱤᱠ ᱜᱮᱭᱟ, ᱟᱯᱮ ᱯᱮ ᱜᱟᱞᱢᱟᱨᱟᱣ ᱯᱮ, ᱜᱟᱞᱢᱟᱨᱟᱣ ᱯᱮ, ᱠᱤᱱᱛᱩ ᱚᱸᱰᱮ ᱪᱟᱹᱭᱵᱟᱥᱟ ᱨᱮᱫᱚ ᱵᱟᱝ ᱦᱩᱭᱩᱜᱼᱟ, ᱮᱴᱟᱜ ᱨᱮ ᱜᱟᱞᱢᱟᱨᱟᱣ ᱯᱮ, ᱦᱩᱭᱩᱜ ᱜᱮᱭᱟ᱾ ᱱᱚᱸᱰᱮ ᱫᱚ ᱵᱟᱝ ᱦᱩᱭᱩᱜᱼᱟ᱾ ᱟᱪᱪᱷᱟ, ᱟᱫᱚ ᱴᱷᱤᱠ ᱜᱮᱭᱟ, ᱡᱮᱦᱮᱛᱩ ᱜᱟᱯᱟ ᱦᱟᱸᱜ ᱴᱷᱤᱠᱟᱹᱱᱟ ᱚᱸᱰᱮ ᱞᱮ ᱮᱢ ᱠᱟᱜ ᱠᱚᱣᱟ, ᱡᱮᱦᱮᱛᱩ ᱚᱸᱰᱮ ᱢᱟᱹᱡᱷᱤ ᱵᱟᱵᱟ ᱡᱮᱦᱮᱛᱩ ᱚᱸᱰᱮ ᱟᱞᱮ ᱯᱟᱨᱢᱤᱥᱚᱱ ᱮ ᱮᱢᱟᱜ ᱞᱮ ᱛᱟᱦᱮᱸᱫ ᱛᱮ, ᱟᱫᱚ ᱛᱤᱱᱟᱹᱜ ᱜᱷᱟᱹᱲᱤᱡ ᱚᱸᱰᱮ ᱠᱚ ᱦᱮᱡ ᱡᱟᱣᱨᱟᱜᱼᱟ, ᱤᱱᱟᱹᱜ ᱜᱷᱟᱹᱲᱤᱡ ᱤᱧ ᱮᱢᱟᱜ ᱯᱮ ᱛᱟᱦᱮᱸᱜᱼᱟ, ᱟᱫᱚ ᱤᱧ ᱢᱮᱱ ᱠᱮᱫᱟ ᱡᱮ ᱱᱚᱸᱰᱮ ᱫᱚ ᱵᱟᱝ ᱦᱩᱭᱩᱜᱼᱟ, ᱮᱴᱟᱜ ᱨᱮ ᱡᱟᱦᱟᱸ ᱥᱮᱫ ᱜᱮ ᱜᱟᱞᱢᱟᱨᱟᱣ ᱯᱮ, ᱴᱷᱤᱠ ᱜᱮᱭᱟ᱾ ᱦᱮᱸ, ᱟᱞᱮ ᱤᱧᱟᱹᱜ ᱮᱞᱟᱠᱟ ᱨᱮᱫᱚ ᱵᱟᱝ ᱦᱩᱭᱩᱜᱼᱟ᱾ ᱦᱮᱸ, ᱟᱫᱚ ᱟᱢ ᱫᱚ ᱚᱸᱰᱮᱱᱤᱡ ᱫᱚ, ᱚᱸᱰᱮᱱᱤᱡ ᱠᱟᱨᱡᱚᱠᱚᱨᱛᱟ ᱫᱚ ᱪᱮᱫ ᱞᱮᱠᱟ ᱚᱱᱟ ᱴᱚᱞᱟ ᱨᱮᱱ? ᱤᱧ ᱫᱚ ᱱᱚᱣᱟ ᱴᱚᱞᱟ ᱨᱮᱱ ᱠᱟᱱ ᱜᱤᱭᱟᱹᱧ, ᱱᱚᱸᱰᱮᱱᱤᱡ ᱠᱟᱱ ᱜᱤᱭᱟᱹᱧ, ᱟᱨ ᱩᱯᱚᱯᱨᱚᱫᱷᱟᱱ ᱠᱟᱹᱱᱟᱹᱧ ᱤᱧ ᱯᱚᱧᱪᱟᱭᱮᱛ ᱨᱮᱱ᱾ ᱟᱪᱪᱷᱟ, ᱟᱪᱪᱷᱟ, ᱟᱪᱪᱷᱟ᱾ ᱩᱯᱚᱯᱨᱚᱫᱷᱟᱱ᱾ ᱛᱚ ᱟᱢ ᱚᱱᱟ ᱡᱟᱦᱟᱸ ᱚᱸᱰᱮᱱᱟᱜ ᱡᱟᱦᱟᱸ ᱟᱯᱮ ᱨᱤᱛᱤ ᱨᱮᱣᱟᱡᱽ ᱟᱵᱚ ᱥᱟᱱᱛᱟᱞ ᱥᱚᱢᱟᱡᱽ ᱨᱮᱭᱟᱜ ᱢᱮᱱᱟᱜᱼᱟ, ᱢᱟᱹᱡᱷᱤ, ᱜᱚᱰᱮᱛ, ᱱᱟᱭᱠᱮ, ᱯᱟᱨᱟᱱᱤᱠ, ᱡᱚᱜᱽ ᱢᱟᱹᱡᱷᱤ, ᱚᱱᱟ ᱠᱚ ᱯᱚᱫᱽ ᱨᱮ ᱟᱢ ᱡᱟᱦᱟᱱᱟᱜ ᱯᱚᱫᱽ ᱨᱮ ᱦᱮᱱᱟᱜ ᱢᱮᱭᱟ ᱠᱤ? ᱵᱟᱝ, ᱚᱱᱟ ᱠᱚ ᱱᱤᱭᱮ ᱫᱚ ᱤᱧ ᱫᱚ ᱵᱟᱹᱧ ᱪᱟᱞᱟᱜᱼᱟ, ᱟᱨ ᱤᱧ ᱫᱚ ᱚᱱᱟ ᱠᱚ ᱜᱟᱞᱢᱟᱨᱟᱣ ᱦᱚᱸ ᱵᱟᱹᱧ ᱟᱸᱡᱚᱢᱟ᱾ ᱟᱫᱚ ᱚᱱᱟ ᱫᱚ ᱟᱢ ᱫᱚ ᱟᱞᱚᱢ ᱟᱸᱡᱚᱢᱟ᱾ ᱟᱫᱚ ᱴᱚᱞᱟ ᱨᱮᱱ ᱦᱚᱲ ᱛᱚ, ᱴᱚᱞᱟ ᱨᱮᱱ ᱦᱚᱲ ᱫᱚᱠᱚ ᱟᱸᱡᱚᱢᱟ᱾ ᱵᱟᱝ, ᱱᱚᱰᱮ ᱡᱟᱭᱜᱟ ᱫᱚ ᱵᱟᱹᱧ ᱮᱢᱟ ᱯᱮᱭᱟ, ᱮᱴᱟᱜ ᱨᱮ ᱫᱩᱲᱩᱵ ᱯᱮ, ᱴᱷᱤᱠ ᱜᱮᱭᱟ᱾ ᱟᱪᱪᱷᱟ᱾ ᱤᱧ ᱪᱮᱫ ᱦᱚᱸ ᱵᱟᱹᱧ ᱢᱮᱛᱟ ᱯᱮᱭᱟ, ᱢᱳᱵᱤᱞᱤᱭᱟ ᱤᱧᱟᱹᱜ ᱮᱞᱟᱠᱟ ᱨᱮᱫᱚ ᱟᱞᱚᱯᱮ ᱫᱩᱲᱩᱵᱼᱟ, ᱮᱴᱟᱜ ᱨᱮ ᱫᱩᱲᱩᱵ ᱯᱮ, ᱴᱷᱤᱠ ᱜᱮᱭᱟ᱾ ᱟᱫᱚ ᱱᱚᱣᱟ ᱫᱚ ᱟᱢᱟᱜ ᱦᱩᱠᱩᱢ ᱥᱮ? ᱦᱮᱸ, ᱦᱮᱸ᱾ ᱥᱮ ᱪᱮᱛᱟᱱ ᱥᱮᱫ ᱠᱷᱚᱱ ᱟᱫᱮᱥ ᱦᱮᱡ ᱟᱠᱟᱫ ᱢᱮᱭᱟ? ᱵᱟᱝ, ᱤᱧᱟᱹᱜ ᱦᱩᱠᱩᱢ, ᱵᱚᱞᱮ ᱱᱚᱰᱮ ᱫᱚ ᱵᱟᱹᱧ ᱫᱩᱲᱩᱵ ᱦᱚᱪᱚ ᱟᱯᱮᱭᱟ᱾ ᱟᱪᱪᱷᱟ, ᱟᱪᱪᱷᱟ᱾ ᱟᱫᱚ ᱟᱞᱮ ᱫᱚ ᱦᱟᱸᱜ ᱚᱞᱨᱮᱰᱤ ᱪᱤᱴᱷᱤ ᱞᱮ ᱮᱢ ᱪᱩᱠᱟᱹᱣ ᱟᱠᱟᱫ ᱠᱚᱣᱟ ᱛᱚ᱾ ᱟᱫᱚ ᱮᱢ ᱟᱠᱟᱫ ᱠᱚ ᱨᱮᱦᱚᱸ ᱯᱮ ᱛᱮ ᱞᱟᱦᱟᱨᱮ ᱤᱧ ᱦᱚᱸ ᱵᱟᱯᱮ ᱞᱟᱹᱭ ᱠᱟᱫᱤᱧᱟ ᱵᱟᱝ, ᱟᱨ ᱵᱟᱠᱷᱟᱡ ᱫᱚᱧ ᱠᱮᱱᱥᱮᱞ ᱠᱮᱭᱟ᱾ ᱟᱫᱚ ᱟᱞᱮ ᱫᱚ ᱡᱟᱦᱟᱸ ᱟᱵᱚᱣᱟᱜ ᱥᱚᱢᱟᱡᱽ ᱢᱮᱱᱟᱜᱼᱟ, ᱥᱚᱢᱟᱡᱽ ᱵᱮᱵᱚᱥᱛᱷᱟ ᱢᱮᱱᱟᱜᱼᱟ, ᱚᱱᱟ ᱦᱚᱛᱮ ᱛᱮ ᱟᱞᱮ ᱫᱚ ᱢᱟᱹᱡᱷᱤ ᱵᱟᱵᱟ ᱞᱮ ᱞᱟᱹᱭ ᱠᱟᱣᱫᱮᱭᱟ᱾ ᱡᱮ ᱵᱟᱹᱦᱩ ᱢᱟᱹᱡᱷᱤ ᱦᱟᱲᱟᱢᱮ ᱞᱟᱹᱭ ᱟᱠᱟᱫ ᱠᱚᱣᱟ ᱥᱮ ᱵᱟᱭ ᱞᱟᱹᱭ ᱠᱟᱫᱟ, ᱚᱱᱟ ᱫᱚ ᱟᱞᱟᱫᱟ ᱵᱮᱯᱟᱨ, ᱥᱚᱢᱟᱡᱽ ᱨᱮᱱᱟᱜ ᱥᱮ ᱡᱟᱦᱟᱱᱟᱜ, ᱠᱤᱱᱛᱩ ᱤᱧ ᱢᱳᱵᱤᱞᱤᱭᱟ ᱨᱮ ᱤᱧᱟᱹᱜ ᱡᱮᱴᱩ ᱮᱞᱟᱠᱟ ᱠᱟᱱ ᱛᱤᱧᱟᱹ, ᱚᱸᱰᱮ ᱫᱚ ᱵᱟᱹᱧ ᱫᱩᱲᱩᱵ ᱦᱚᱪᱚᱜᱼᱟ᱾ ᱟᱨ ᱛᱟᱦᱚᱞᱮ ᱟᱢ ᱡᱮᱦᱮᱛᱩ ᱚᱱᱟ ᱩᱯᱚᱯᱨᱚᱫᱷᱟᱱ ᱠᱟᱱᱟ, ᱛᱟᱦᱚᱞᱮ ᱫᱚ ᱟᱢ ᱫᱚ ᱵᱷᱟᱲ ᱠᱟᱴᱟ ᱯᱤᱲ, ᱡᱟᱦᱟᱸ ᱟᱵᱚᱣᱟᱜ ᱦᱚᱲᱟᱜ ᱵᱮᱵᱚᱥᱛᱷᱟ ᱢᱮᱱᱟᱜᱼᱟ, ᱛᱟᱦᱚᱞᱮ ᱵᱷᱟᱲ ᱠᱟᱴᱟ ᱯᱤᱲ ᱢᱚᱫᱽᱫᱷᱮ ᱨᱮᱫᱚ ᱚᱠᱟ ᱨᱮᱦᱚᱸ ᱛᱟᱦᱚᱞᱮ ᱵᱟᱢ ᱫᱩᱲᱩᱵ ᱦᱚᱪᱚ ᱞᱮᱭᱟ᱾ ᱜᱩᱱᱯᱩᱨᱟᱹ ᱠᱟᱹᱱᱟᱹᱧ ᱤᱧ ᱫᱚ, ᱜᱩᱱᱯᱩᱨᱟᱹ᱾ ᱦᱳᱭ, ᱵᱷᱟᱴ ᱠᱟᱴᱟᱧ ᱢᱮᱱᱫᱟ, ᱜᱩᱱᱯᱩᱨᱟᱹ᱾ ᱜᱩᱱᱯᱩᱨᱟᱹ ᱯᱤᱲ, ᱢᱟᱱᱮ ᱡᱟᱦᱟᱸ ᱟᱵᱚᱣᱟᱜ ᱥᱚᱢᱟᱡᱽ ᱵᱮᱵᱚᱥᱛᱷᱟ ᱨᱮᱫᱚ ᱟᱵᱚ ᱫᱚ ᱯᱚᱧᱪᱟᱭᱮᱛ ᱫᱚ ᱯᱤᱲ ᱠᱚ ᱢᱮᱱᱮᱫ ᱠᱟᱱᱟ᱾ ᱤᱧᱟᱹᱜ ᱮᱞᱟᱠᱟ ᱨᱮᱫᱚ ᱵᱟᱹᱧ ᱫᱩᱲᱩᱵ ᱦᱚᱪᱚ ᱯᱮᱭᱟ᱾ ᱠᱮᱱᱮᱞ ᱦᱟᱱᱟ ᱱᱟᱠᱷᱟ ᱫᱩᱲᱩᱵ ᱯᱮ, ᱚᱱᱛᱮ ᱴᱷᱤᱠ ᱜᱮᱭᱟ, ᱪᱮᱫ ᱦᱚᱸ ᱵᱟᱹᱧ ᱢᱮᱛᱟ ᱯᱮᱭᱟ᱾ ᱠᱮᱱᱮᱞ ᱦᱟᱱᱟ ᱱᱟᱠᱷᱟ ᱫᱩᱲᱩᱵ ᱯᱮ, ᱪᱮᱫ ᱦᱚᱸ ᱵᱟᱹᱧ ᱢᱮᱛᱟ ᱯᱮᱭᱟ᱾ ᱢᱮᱱᱮᱡᱟᱨ ᱯᱟᱲᱟ ᱫᱩᱲᱩᱵ ᱯᱮ, ᱜᱷᱟᱜᱷᱟ ᱫᱩᱲᱩᱵ ᱯᱮ, ᱚᱱᱛᱮ ᱫᱩᱲᱩᱵ ᱯᱮ᱾ ᱵᱚᱞᱮ ᱤᱧᱟᱹᱜ ᱢᱳᱵᱤᱞᱤᱭᱟ ᱡᱮᱴᱟ ᱠᱚ ᱢᱮᱛᱟᱜ ᱠᱟᱱᱟ, ᱦᱮᱸ, ᱦᱮᱸ᱾ ᱡᱮ ᱩᱞᱯᱟᱹᱲᱦᱤ, ᱠᱟᱴᱟᱯᱟᱹᱲᱦᱤ, ᱫᱩᱫᱷᱟᱹ, ᱠᱚᱞᱟᱭᱯᱟᱹᱲᱦᱤ, ᱪᱟᱹᱣᱵᱟᱴᱟ, ᱟᱨ ᱱᱤᱭᱟᱹ ᱠᱚᱨᱮ ᱫᱚ ᱵᱟᱹᱧ ᱫᱩᱲᱩᱵ ᱦᱚᱪᱚᱣᱟᱜᱼᱟ᱾ ᱟᱪᱪᱷᱟ᱾ ᱟᱫᱚ ᱜᱟᱯᱟ, ᱟᱸᱡᱚᱢ ᱢᱮ, ᱛᱟᱦᱞᱮ ᱟᱢ ᱩᱯᱚᱯᱨᱚᱫᱷᱟᱱ, ᱛᱟᱦᱞᱮ ᱟᱞᱮ ᱚᱸᱰᱮ ᱪᱤᱴᱷᱤ ᱞᱮ ᱮᱢ ᱪᱩᱠᱟᱹᱣ ᱠᱟᱫᱟ, ᱡᱮᱦᱮᱛᱩ ᱚᱸᱰᱮ ᱡᱚᱛᱚ ᱦᱚᱲ ᱦᱤᱡᱩᱜ ᱞᱮ ᱢᱮᱱ ᱟᱠᱟᱫ ᱠᱚᱣᱟ᱾ ᱟᱫᱚ ᱟᱞᱮ ᱛᱟᱦᱞᱮ ᱚᱸᱰᱮ ᱢᱚᱴᱟᱢᱩᱴᱤ 1ᱴᱟ ᱫᱷᱟᱹᱨᱤᱡ ᱞᱮ ᱫᱩᱲᱩᱵᱼᱟ, ᱚᱸᱰᱮ ᱡᱚᱛᱚ ᱦᱚᱲ ᱠᱚ ᱦᱮᱡ ᱡᱟᱣᱨᱟᱜᱼᱟ, ᱟᱫᱚ ᱮᱴᱟᱜ ᱥᱮᱫ ᱨᱮ ᱪᱟᱞᱟᱣ ᱠᱟᱛᱮ ᱞᱮ ᱜᱟᱞᱢᱟᱨᱟᱣᱟ᱾ ᱵᱟᱹᱧ ᱫᱩᱲᱩᱵ ᱦᱚᱪᱚᱣᱟᱜᱼᱟ, ᱵᱟᱹᱧ ᱫᱩᱲᱩᱵ ᱦᱚᱪᱚᱣᱟᱜᱼᱟ, ᱱᱚᱸᱰᱮ ᱜᱮ ᱤᱧ ᱛᱟᱦᱮᱱᱟ ᱛᱚ᱾ ᱟᱪᱪᱷᱟ᱾ ᱵᱟᱹᱧ ᱫᱩᱲᱩᱵ ᱦᱚᱪᱚᱣᱟᱜᱼᱟ, ᱟᱯᱮ ᱡᱟᱦᱟᱸ ᱨᱮᱜᱮ ᱯᱮ ᱪᱟᱞᱟᱜ ᱯᱮ, ᱡᱟᱦᱟᱸ ᱥᱮᱫ ᱜᱮᱯᱮ ᱪᱟᱞᱟᱜ, ᱤᱧ ᱫᱚ ᱱᱚᱸᱰᱮ ᱫᱚ ᱢᱤᱴᱤᱝ ᱦᱚᱸ ᱵᱟᱹᱧ ᱦᱚᱪᱚᱣᱟᱜᱼᱟ, ᱫᱩᱲᱩᱵ ᱦᱚᱸ ᱵᱟᱹᱧ ᱫᱩᱲᱩᱵ, ᱡᱟᱣᱨᱟ ᱦᱚᱸ ᱵᱟᱹᱧ ᱡᱟᱣᱨᱟ ᱦᱚᱪᱚᱣᱟᱜᱼᱟ᱾ ᱟᱪᱪᱷᱟ᱾ ᱴᱷᱤᱠ ᱜᱮᱭᱟ᱾ ᱦᱮᱸ, ᱤᱧ ᱴᱷᱮᱱ ᱯᱟᱨᱢᱤᱥᱚᱱ ᱵᱤᱱᱟᱹ ᱦᱟᱛᱟᱣ ᱠᱟᱛᱮ ᱯᱮ ᱫᱩᱲᱩᱵᱼᱟ, ᱚᱱᱟ ᱫᱚ ᱪᱮᱫ ᱞᱮᱠᱟᱱ ᱵᱮᱯᱟᱨ ᱠᱟᱱᱟ, ᱦᱮᱸ? ᱢᱟᱹᱡᱷᱤ ᱦᱟᱲᱟᱢ ᱫᱚ ᱴᱚᱞᱟ ᱨᱮᱱ ᱠᱟᱱᱟᱭ, ᱤᱧ ᱫᱚ ᱱᱚᱣᱟ ᱮᱞᱟᱠᱟ ᱨᱮᱱ ᱠᱟᱹᱱᱟᱹᱧ, ᱦᱮᱸ? ᱚᱱᱟ ᱛᱚ ᱵᱟᱲᱟᱭ ᱦᱩᱭᱩᱜᱼᱟ᱾ ᱟᱫᱚ ᱚᱱᱟ ᱜᱮᱛᱚ ᱟᱞᱮ ᱫᱚᱞᱮ ᱢᱮᱱᱫᱟ, ᱥᱚᱢᱟᱡᱽ ᱫᱚ ᱢᱟᱹᱡᱷᱤ ᱦᱟᱲᱟᱢᱟᱜ ᱠᱟᱱᱟ ᱥᱮ ᱩᱯᱚᱯᱨᱚᱫᱷᱟᱱᱟᱜ ᱠᱟᱱᱟ? ᱟᱫᱚ ᱢᱟᱹᱡᱷᱤ ᱦᱟᱲᱟᱢ ᱦᱚᱪᱚᱜᱼᱟ, ᱟᱫᱚ ᱤᱧ ᱠᱟᱹᱱᱟᱹᱧ ᱛᱚ ᱩᱱᱤ ᱠᱷᱚᱡ ᱞᱟᱹᱴᱩ ᱟᱨᱚ᱾ ᱥᱮ ᱥᱚᱢᱟᱡᱽ ᱫᱚ ᱯᱟᱹᱴᱤᱭᱟᱜ ᱠᱟᱱᱟ? ᱵᱟᱝ, ᱟᱫᱚ ᱤᱧ ᱤᱧᱟᱹᱜ ᱡᱟᱭᱜᱟ ᱨᱮ ᱵᱟᱹᱧ ᱫᱩᱲᱩᱵ ᱦᱚᱪᱚᱣᱟᱢᱟ᱾ ᱤᱧᱟᱹᱜ ᱮᱞᱟᱠᱟ ᱨᱮ᱾ ᱟᱪᱪᱷᱟ, ᱟᱪᱪᱷᱟ᱾ ᱵᱮᱥ, ᱴᱷᱤᱠ ᱜᱮᱭᱟ, ᱡᱮᱦᱮᱛᱩ ᱪᱤᱴᱷᱤ ᱞᱮ ᱮᱢ ᱪᱩᱠᱟᱹᱣ ᱟᱠᱟᱫ ᱠᱚᱣᱟ, ᱜᱟᱯᱟ ᱟᱞᱮ ᱫᱚ ᱚᱸᱰᱮ ᱞᱮ ᱪᱟᱞᱟᱜ ᱜᱮᱭᱟ᱾ ᱟᱫᱚ ᱚᱱᱠᱟ ᱞᱮᱠᱟ ᱦᱩᱭ ᱞᱮᱱᱠᱷᱟᱱ ᱥᱟᱢᱱᱟ ᱥᱟᱢᱱᱤ, ᱦᱮᱸ, ᱥᱟᱢᱱᱟ ᱥᱟᱢᱱᱤ ᱫᱩᱲᱩᱵ ᱮᱱᱟ, ᱚᱥᱩᱵᱤᱫᱷᱟ ᱵᱟᱝ, ᱵᱟᱹᱧ ᱦᱮᱡ ᱦᱚᱪᱚ ᱟᱯᱮᱭᱟ, ᱦᱮᱡ ᱜᱮ ᱵᱟᱹᱧ ᱦᱮᱡ ᱦᱚᱪᱚ ᱟᱯᱮᱭᱟ ᱱᱚᱰᱮ᱾ ᱡᱟᱦᱟᱸᱭ ᱠᱚ ᱦᱤᱡᱩᱜ ᱢᱮᱛᱟ ᱠᱚ ᱱᱚᱰᱮ ᱠᱮᱱᱥᱮᱞ᱾ ᱦᱮᱸ, ᱵᱟᱹᱧ ᱦᱮᱡ ᱦᱚᱪᱚ ᱟᱯᱮᱭᱟ᱾ ᱥᱟᱨᱟᱫᱤᱱ ᱱᱚᱰᱮᱧ ᱫᱩᱲᱩᱵ ᱠᱟᱱᱟ᱾ ᱟᱫᱚ ᱱᱚᱰᱮ ᱚᱱᱟ ᱫᱚ ᱜᱮ ᱵᱟᱹᱧ ᱫᱩᱲᱩᱵ ᱦᱚᱪᱚᱣᱟᱜᱼᱟ᱾